ᱟᱨᱟᱠᱩ ᱵᱷᱮᱞᱤ ᱦᱚᱨ ᱪᱟᱞᱟᱜ ᱪᱟᱞᱟᱜ ᱚᱠᱛᱚ ᱨᱮ ᱦᱚᱨ ᱫᱷᱟᱨᱮ ᱛᱮ ᱢᱤᱫᱴᱮᱱ ᱡᱤᱱᱤᱥᱤᱧ ᱧᱮᱞ ᱧᱟᱢ ᱠᱮᱫᱟ᱾ ᱵᱟᱱᱟᱨ ᱦᱚᱨ ᱯᱟᱦᱴᱟ ᱜᱮ ᱢᱟᱱᱮ ᱛᱮᱨᱚᱢ ᱪᱟᱥ ᱟᱠᱟᱫ ᱠᱚᱣᱟ ᱠᱚ᱾ ᱛᱤᱥ ᱦᱚᱸ ᱚᱠᱟ ᱨᱮᱦᱚᱸ ᱵᱟᱹᱧ ᱧᱮᱞ ᱟᱠᱟᱫᱟ ᱠᱚ᱾ ᱟᱵᱚ ᱫᱤᱥᱚᱢ ᱠᱚᱨᱮ ᱫᱚ ᱫᱟᱨᱮ ᱠᱚᱨᱮ ᱜᱚᱴᱟ ᱠᱚ ᱪᱷᱟᱛᱟᱭᱟᱠᱚ ᱛᱮᱨᱚᱢ, ᱠᱤᱱᱛᱩ ᱱᱚᱰᱮ ᱫᱚ ᱛᱮᱨᱚᱢ ᱠᱚ ᱪᱟᱥ ᱟᱠᱟᱫ ᱠᱚᱣᱟ᱾ ᱚᱠᱟ ᱞᱮᱠᱟ ᱛᱮᱨᱚᱢ ᱠᱚᱠᱚ ᱪᱟᱥ ᱟᱠᱟᱫ ᱠᱚᱣᱟ, ᱛᱚᱵᱮ ᱫᱮᱞᱟ ᱵᱚᱱ ᱚᱱᱟ ᱛᱮᱨᱚᱢ ᱯᱷᱮᱠᱴᱨᱤ ᱜᱤᱧ ᱤᱫᱤ ᱵᱚᱱᱟ ᱛᱮᱨᱚᱢ ᱧᱮᱞ᱾ ᱟᱨ ᱱᱚᱣᱟ ᱪᱟᱞᱟᱜ ᱚᱠᱛᱚ ᱦᱚᱨ ᱠᱚᱦᱚᱸ ᱱᱟᱣᱟ ᱜᱮᱠᱚ ᱵᱮᱱᱟᱣ ᱮᱫᱟ ᱠᱚ᱾ ᱦᱚᱲ ᱠᱚᱠᱚ ᱠᱟᱹᱢᱤ ᱠᱟᱱᱟ ᱠᱚ, ᱱᱟᱣᱟ ᱥᱚᱲᱚᱠ ᱠᱚ ᱵᱮᱱᱟᱣ ᱮᱫᱟ ᱠᱚ᱾ ᱟᱨ ᱥᱤᱱᱟᱨᱤ ᱧᱮᱞ ᱯᱮ, ᱵᱩᱨᱩ ᱠᱚᱦᱚᱸ ᱛᱤᱱᱟᱹᱜ ᱪᱚᱨᱚᱠ ᱧᱮᱞᱚᱜ ᱠᱟᱱᱟ᱾ ᱚᱱᱟ ᱯᱟᱦᱴᱟ ᱟᱨ ᱢᱤᱫᱴᱟᱝ ᱢᱮᱱᱟᱜᱼᱟ, ᱫᱮᱠᱷᱟᱣ ᱟᱯᱮᱭᱟ᱾ ᱦᱟᱹᱱᱤ ᱢᱚᱫᱷᱩ ᱜᱟᱨᱰᱮᱱ, ᱱᱚᱜᱼᱚᱭ ᱧᱮᱞ ᱯᱮ ᱢᱚᱫᱷᱩ ᱜᱟᱨᱰᱮᱱ᱾ ᱱᱚᱰᱮ ᱦᱚᱸ ᱦᱚᱲ ᱚᱠᱟ ᱞᱮᱠᱟ ᱪᱟᱥ ᱟᱠᱟᱫᱟ ᱠᱚ, ᱱᱚᱜᱼᱚᱭ ᱧᱮᱞ ᱯᱮ᱾ ᱥᱮᱥᱢᱮᱥ ᱰᱨᱟᱭᱵᱷᱟᱨᱤᱧ ᱢᱮᱛᱟ ᱫᱮᱭᱟ, "ᱜᱟᱹᱰᱤ ᱛᱤᱸᱜᱩᱭ ᱢᱮ, ᱠᱟᱹᱴᱤᱡ ᱤᱧ ᱧᱮᱞ ᱛᱟᱨᱟᱭᱟ᱾" ᱢᱟᱢᱤ, ᱱᱚᱣᱟ ᱪᱮᱫ ᱠᱟᱱᱟ? ᱦᱟᱱᱤ ᱠᱟᱱᱟ? ᱥᱟᱱᱛᱟᱲ ᱛᱮ ᱪᱮᱫ ᱠᱚ ᱞᱟᱹᱭᱟ ᱠᱚ? ᱦᱮᱸ? ᱥᱟᱱᱛᱟᱲ ᱛᱮ ᱞᱟᱹᱭ ᱢᱮ, ᱪᱮᱫ ᱠᱟᱱᱟ? ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱲᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱜᱟᱛᱮ ᱠᱚ, ᱛᱮᱦᱮᱧ ᱫᱚ ᱱᱚᱜᱼᱚ ᱱᱚᱰᱮ ᱤᱧᱟᱹᱜ ᱛᱟᱭᱱᱚᱢ ᱨᱮ ᱢᱤᱫᱴᱟᱝ ᱵᱳᱨᱰ ᱯᱮ ᱧᱮᱞ ᱧᱟᱢ ᱮᱫᱟ᱾ ᱱᱚᱜᱼᱚᱭ ᱧᱮᱞ ᱯᱮ, ᱡᱳᱛᱤ ᱦᱟᱨᱵᱤᱭᱟ ᱤᱱᱰᱟᱥᱴᱨᱤᱡ, ᱢᱟᱱᱮ ᱱᱚᱣᱟ ᱨᱮ, ᱱᱚᱰᱮ ᱫᱚ ᱢᱚᱫᱷᱩ ᱠᱚ ᱪᱟᱥ ᱟᱠᱟᱫ ᱠᱚᱣᱟ ᱠᱚ᱾ ᱱᱚᱜᱼᱚᱭ ᱧᱮᱞ ᱯᱮ, ᱚᱠᱟ ᱞᱮᱠᱟ ᱢᱚᱫᱷᱩ ᱠᱚ ᱪᱟᱥ ᱟᱠᱟᱫ ᱠᱚᱣᱟ ᱠᱚ᱾ ᱱᱚᱜᱼᱚᱭ ᱱᱚᱣᱟ ᱫᱚ ᱵᱟᱠᱥᱚ ᱵᱷᱤᱛᱤᱨ ᱨᱮᱠᱚ ᱪᱟᱥ ᱟᱠᱟᱫ ᱠᱚᱣᱟ ᱠᱚ᱾ ᱯᱩᱨᱟᱹ ᱧᱮᱞ ᱯᱮ, ᱱᱮ ᱦᱟᱱᱠᱟᱛᱮ ᱱᱚᱣᱟ ᱵᱟᱠᱥᱚ ᱵᱷᱤᱛᱤᱨ ᱨᱮ ᱢᱚᱫᱷᱩ ᱢᱮᱱᱟᱜᱼᱟ᱾ ᱱᱚᱰᱮ ᱠᱷᱚᱱᱟᱜ ᱜᱮ ᱚᱴᱟᱜ ᱠᱟᱛᱮᱫ ᱠᱚ ᱟᱹᱠᱷᱨᱤᱧᱟᱠᱚ᱾ ᱚᱠᱟ ᱞᱮᱠᱟ ᱪᱮᱫ ᱞᱮᱠᱟ ᱫᱟᱢ ᱢᱮᱱᱟᱜᱼᱟ, ᱠᱩᱞᱤ ᱠᱚᱣᱟ ᱵᱚᱱ᱾ ᱚᱱᱟ ᱥᱩᱨ ᱨᱤᱧ ᱪᱟᱞᱟᱣ ᱞᱮᱱ ᱜᱮ᱾ ᱢᱟᱢᱤ, ᱟ ᱡᱟᱣ᱾ ᱚᱱᱟ ᱵᱟᱠᱥᱚ ᱵᱷᱤᱛᱤᱨ ᱨᱮ ᱢᱮᱱᱟᱜ ᱠᱚᱣᱟ᱾ ᱱᱚᱜᱼᱚᱭ, ᱡᱟᱦᱟᱸᱭ ᱟᱨᱟᱠᱩ ᱵᱷᱮᱞᱤ ᱯᱮ ᱦᱤᱡᱩᱜ ᱠᱷᱟᱱ, ᱱᱩᱠᱩ ᱧᱮᱞ ᱠᱚᱯᱮ᱾ ᱣᱟᱨᱠᱟᱨ ᱵᱤᱥ, ᱢᱟᱱᱮ ᱩᱱᱤ ᱫᱚ ᱨᱟᱱᱤ ᱢᱳᱢᱟᱪᱷᱤ, ᱩᱱᱤ ᱪᱮᱛᱟᱱ ᱨᱤᱱᱤᱡ ᱫᱚ ᱠᱩᱭᱤᱱ ᱵᱤᱥ, ᱨᱟᱱᱤ ᱢᱳᱢᱟᱪᱷᱤ᱾ ᱚᱱᱮ ᱚᱱᱠᱟᱱ ᱠᱟᱞᱟᱨ ᱠᱚ ᱛᱟᱦᱮᱱᱟ, ᱰᱨᱳᱱᱥ ᱵᱤᱥ ᱟᱨ ᱣᱟᱨᱠᱟᱨ ᱵᱤᱥ᱾ ᱩᱱᱤ ᱫᱚ ᱚᱠᱚᱭ ᱠᱚ ᱠᱟᱹᱢᱤᱭᱟᱠᱚ, ᱩᱱᱠᱩ ᱫᱚ ᱠᱚᱲᱟ, ᱟᱨ ᱚᱠᱚᱭ ᱠᱚ ᱫᱩᱲᱩᱵ ᱠᱚᱜᱼᱟ ᱠᱚ, ᱩᱱᱠᱩ ᱫᱚ ᱠᱩᱲᱤ᱾ ᱱᱚᱜᱼᱚᱭ ᱛᱟᱨᱟ ᱱᱚᱰᱮᱱᱟᱜ ᱴᱷᱤᱠᱟᱹᱱᱟ, ᱡᱳᱛᱤ ᱤᱱᱰᱟᱥᱴᱨᱤᱡ, ᱡᱳᱛᱤ ᱦᱟᱱᱤ ᱵᱤ ᱤᱱᱰᱟᱥᱴᱨᱤᱡ ᱢᱮᱱᱛᱮ ᱱᱚᱰᱮ᱾ ᱡᱳᱛᱤ Indian honey B industry, pure ᱦᱟᱱᱤ᱾ ᱱᱚᱜᱼᱚᱭ ᱱᱚᱰᱮ᱾ Amla honey benefits, garlic honey benefits, మీకు బయోడేటా మొత్తం వస్తుంది. ఆయిల్. ఉసిరికాయ అని ఏదో ఉన్నట్టుంది. అయిపోయింది సార్. ᱱᱚᱰᱮ ᱠᱤᱪᱷᱩ ᱦᱚᱲ ᱠᱚ ᱟᱹᱠᱷᱨᱤᱧᱮᱫᱼᱟ ᱠᱚ᱾ ఓన్లీ ᱪᱮᱫ ᱞᱮᱠᱟ ᱠᱚ ᱫᱟᱢᱟᱜ ᱠᱟᱱᱟ ᱠᱚ ᱧᱮᱞᱟ, ᱠᱩᱞᱤᱭᱮ᱾ ᱚᱨᱤᱡᱤᱱᱟᱞ ᱟᱨ ᱰᱩᱯᱞᱤᱠᱮᱴ ᱨᱮᱱᱟᱜ ᱯᱟᱨᱛᱷᱚᱠᱠᱚ ᱛᱟᱦᱮᱱ ᱜᱮᱭᱟ, ᱚᱱᱟ ᱠᱷᱟᱹᱛᱤᱨ ᱤᱧ ᱠᱩᱞᱤᱭᱮᱭᱟ᱾ నాలుగు సార్లు ఓడిపోయింది, నాలుగైదు సార్లు. 100 గ్రాములు ఒకటే ప్యాక్ వస్తుంది, 165 రూపాయలు. ఆధా లీటర్? సార్, అది కేజీ 380 అండి. సారీ, ఎంత ఉన్నాయి? కేజీ 380, కేజీ 750 సార్. ᱤᱫᱤ ᱠᱮᱡᱤ ᱱᱟ 1 ᱞᱤᱴᱟᱨᱥ? 1 లీటర్ కేజీ వస్తుంది సార్. ᱱᱚᱜᱼᱚᱭ ᱧᱮᱞ ᱯᱮ, ᱯᱨᱤᱱᱴᱮᱰ ᱢᱮᱱᱟᱜᱼᱟ, 1 ᱠᱮᱡᱤ ᱨᱮ 600 ᱴᱟᱠᱟ ᱟᱨ ᱦᱟᱯ ᱠᱮᱡᱤ 300 ᱴᱟᱠᱟ ᱫᱟᱢ᱾ ᱯᱤᱭᱳᱨ ᱦᱟᱱᱤ ᱱᱚᱰᱮ᱾ ᱟᱨ ᱱᱚᱜᱼᱚᱭ ᱦᱟᱱᱤ ᱵᱳᱛᱚᱞ ᱧᱮᱞ ᱯᱮ, ᱢᱚᱫᱷᱩ᱾ ᱟᱨ ᱱᱚᱣᱟ ᱫᱚ ᱠᱚᱯᱷᱤ ᱵᱤᱱᱥ ᱠᱟᱱᱟ᱾ ᱟᱨ ᱚᱱᱟ ᱫᱚ ᱵᱤᱵᱷᱤᱱᱱᱚ ᱨᱚᱠᱚᱢ, ᱟᱪᱪᱷᱟ, ᱟᱭᱩᱨᱵᱮᱫᱤᱠ ᱦᱟᱨᱵᱟᱞ ᱦᱮᱭᱟᱨ ᱚᱭᱮᱞ᱾ ᱳᱠᱮ, ᱳᱠᱮ᱾ No, no, no. ᱱᱚᱣᱟ ᱨᱮ ᱞᱟᱹᱲᱭᱟᱹ ᱥᱩᱱᱩᱢ ᱫᱚᱦᱚ ᱠᱟᱛᱮᱢ, ᱡᱟᱣᱟ ᱠᱟᱛᱮᱢ ᱤᱭᱩᱡᱽ ᱞᱮᱠᱷᱟᱱ ᱩᱵ ᱧᱩᱨᱩ ᱠᱚ ᱠᱚᱢᱚᱜᱼᱟ᱾ Per day one time. Mummy, आ जाओ। ᱛᱚ ᱱᱚᱜᱼᱚᱭ ᱯᱮ ᱧᱮᱞ ᱠᱮᱜᱼᱟ, ᱱᱚᱜᱼᱚᱭ ᱱᱩᱱ ᱢᱟᱨᱟᱝ ᱜᱟᱨᱰᱮᱱ ᱵᱷᱤᱛᱤᱨ ᱨᱮ ᱵᱚᱞᱚ ᱠᱟᱛᱮ ᱨᱮᱦᱚᱸ ᱚᱴᱟᱜ ᱠᱟᱛᱮ ᱵᱟᱠᱚ ᱫᱮᱠᱷᱟᱣᱟ, ᱪᱮᱫᱟᱜ ᱵᱟᱝᱢᱟ ᱜᱮᱜᱮᱨ ᱜᱮᱭᱟ ᱠᱚ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱵᱞᱚᱜ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱚᱱᱟ ᱯᱟᱦᱴᱟ ᱦᱚᱸ ᱵᱩᱨᱩ ᱢᱮᱱᱟᱜᱼᱟ, ᱛᱤᱱᱟᱹᱜ ᱩᱥᱩᱞ ᱵᱩᱨᱩ ᱧᱮᱞ ᱯᱮ᱾ ᱚᱱᱛᱮ ᱮᱠᱟᱨ ᱢᱚᱛᱚᱱ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾